ᱚᱠᱟ ᱛᱮᱵᱮᱱ ᱪᱟᱞᱟᱜ ᱠᱟᱱᱟ? ᱵᱟᱯᱞᱟ ᱠᱟᱨᱰ ᱦᱟᱹᱴᱤᱧ ᱞᱤᱧ ᱪᱟᱞᱟᱜ ᱠᱟᱱᱟ᱾ ᱵᱟᱹᱦᱩ ᱫᱚ ᱚᱠᱟ ᱠᱷᱚᱱ ᱮᱢ ᱟᱹᱜᱩᱭᱮᱫᱮ ᱠᱟᱱᱟ? ᱚᱲᱟᱜ ᱠᱷᱚᱱ ᱜᱮ ᱮᱱᱛᱮᱫ ᱞᱤᱧ ᱟᱹᱜᱩᱭᱮᱭᱟ᱾ ᱵᱟᱝ, ᱵᱟᱝ, ᱱᱤᱛᱚᱜ ᱫᱚ ᱜᱟᱞᱢᱟᱨᱟᱣ ᱨᱮᱭᱟᱜ ᱴᱟᱭᱤᱢ ᱫᱚ ᱵᱟᱹᱱᱩᱜᱼᱟ᱾ ᱦᱟᱱᱛᱮ ᱯᱮᱲᱟ ᱚᱲᱟᱜ ᱨᱮ ᱟᱨᱦᱚᱸ ᱠᱟᱨᱰ ᱦᱟᱹᱴᱤᱧ ᱨᱮᱭᱟᱜ ᱦᱮᱱᱟᱜᱼᱟ, ᱚᱱᱛᱮ ᱜᱮᱞᱤᱧ ᱪᱟᱞᱟᱜ ᱠᱟᱱᱟ᱾ ᱱᱤᱛᱚᱜ ᱫᱚ ᱴᱟᱭᱤᱢ ᱵᱟᱹᱱᱩᱜᱼᱟ ᱟᱹᱞᱤᱧ ᱴᱷᱮᱱ᱾ ᱫᱤᱥᱟᱹᱭᱮᱫ ᱜᱮᱭᱟᱢ ᱪᱮᱫ ᱤᱧ ᱞᱟᱹᱭ ᱠᱟᱜ ᱢᱮ? ᱵᱟᱝ, ᱚᱲᱟᱜ ᱥᱮᱫ ᱵᱟᱯᱞᱟ ᱵᱤᱦᱟᱹ ᱠᱚ ᱪᱮᱫ ᱞᱮᱠᱟ? ᱦᱮᱸ, ᱚᱲᱟᱜ ᱠᱚ ᱥᱮᱫ ᱫᱚ ᱥᱟᱱᱟᱢ ᱴᱷᱤᱠ ᱜᱮ, ᱥᱟᱡᱟᱣ ᱥᱟᱯᱲᱟᱣ ᱠᱚ ᱥᱟᱱᱟᱢ ᱦᱩᱭᱱᱟ, ᱠᱟᱨᱰ ᱠᱚ ᱪᱷᱟᱯᱟᱣᱱᱟ, ᱨᱮᱰᱤ ᱜᱮᱭᱟ᱾ ᱟᱫᱚ ᱱᱤᱛᱚᱜ ᱜᱟᱯᱟ ᱢᱮᱭᱟᱝ ᱛᱮᱜᱮ ᱵᱚᱞᱮ ᱦᱟᱹᱴᱤᱧ ᱵᱟᱲᱟ ᱟᱠᱚᱣᱟᱹᱧ ᱦᱟᱸᱜ᱾ ᱟᱪᱪᱷᱟ, ᱴᱷᱤᱠ ᱜᱮᱭᱟ᱾ ᱚᱱᱟ ᱠᱚᱫᱚ ᱥᱟᱱᱟᱢ ᱴᱷᱤᱠ ᱜᱮᱭᱟ᱾ ᱟᱨ ᱟᱢ, ᱟᱢ ᱛᱤᱥ ᱠᱚ ᱵᱟᱹᱦᱩᱣᱟᱢ ᱠᱟᱱᱟ? ᱤᱧ ᱢᱟ ᱮᱱᱛᱮ ᱱᱟᱦᱟᱜ ᱠᱚ ᱵᱟᱹᱦᱩᱣᱟᱹᱧ ᱜᱮ᱾ ᱟᱢ ᱠᱚ ᱵᱟᱹᱦᱩᱣᱟᱢᱟ ᱤᱧᱟᱜ ᱢᱚᱱᱮ ᱵᱟᱹᱲᱤᱡᱚᱜ᱾ ᱢᱤᱫ ᱠᱮᱪᱟᱜ ᱜᱤᱨᱟᱹ ᱵᱷᱮᱡᱟ ᱢᱮ, ᱤᱧ ᱫᱚ ᱠᱷᱚᱵᱚᱨᱟᱹᱧ ᱢᱮ᱾ ᱦᱮᱸ, ᱮᱱᱛᱮᱱ ᱠᱚᱲᱟ ᱜᱮᱠᱚ ᱵᱟᱹᱦᱩᱣᱟᱭ ᱠᱷᱟᱡ ᱡᱤᱣᱤ ᱫᱚ ᱞᱚᱜ ᱵᱟᱠᱷᱟᱡ ᱪᱤᱠᱟᱹᱜ ᱛᱟᱢᱟ? ᱦᱮᱸ, ᱪᱤᱠᱟᱹᱛᱮ ᱵᱟᱝ? ᱠᱚᱲᱟ ᱜᱮᱠᱚ ᱵᱟᱹᱦᱩᱣᱟᱭ ᱠᱷᱟᱡ ᱠᱩᱲᱤ ᱫᱚ ᱪᱮᱞᱮ ᱡᱟᱶᱟᱭᱮᱭᱟ ᱠᱚ? ᱫᱷᱩᱨ, ᱤᱧᱟᱹᱜ ᱨᱚᱲ ᱢᱟ ᱵᱩᱡᱷᱟᱹᱣ ᱜᱮ ᱵᱟᱢ ᱵᱩᱡᱷᱟᱹᱣᱮᱫ ᱛᱤᱧ᱾ ᱦᱮᱸᱫᱟᱭᱟ, ᱱᱩᱭ ᱫᱚ, ᱱᱩᱭ ᱠᱚ ᱵᱟᱯᱞᱟᱭᱟ ᱚᱱᱟᱛᱮ ᱥᱮᱨᱮᱧᱮᱫ ᱛᱟᱦᱮᱱᱟ᱾ ᱯᱟᱠᱟ ᱫᱩᱸᱫᱷᱤ ᱜᱤᱫᱽᱨᱟᱹ ᱠᱟᱱᱟᱭ ᱮᱠᱫᱚᱢ, ᱞᱩᱲᱭᱟᱹᱜ ᱧᱮᱞᱛᱮᱢ ᱥᱮᱨᱮᱧᱮᱫ ᱠᱟᱱ᱾ ᱢᱤᱫ ᱠᱮᱪᱟᱜ ᱜᱤᱨᱟᱹ ᱵᱷᱮᱡᱟ ᱢᱮ, ᱤᱧ ᱫᱚ ᱠᱷᱚᱵᱚᱨᱟᱹᱧ ᱢᱮ᱾ ᱦᱮᱸ, ᱪᱤᱠᱟᱹᱛᱮ ᱵᱟᱝ? ᱢᱤᱫ ᱠᱮᱪᱟᱜ ᱜᱤᱨᱟᱹ ᱠᱷᱚᱵᱚᱨᱟᱢ ᱜᱮᱭᱟ ᱦᱟᱸᱜ᱾ ᱢᱟ, ᱟᱢ ᱫᱚ ᱛᱟᱦᱮᱱ ᱪᱟᱞᱟᱜ ᱢᱮ ᱦᱟᱸᱜ᱾ ᱦᱮᱸ, ᱫᱤᱥᱟᱹᱭᱮᱫ ᱜᱤᱭᱟᱹᱧ᱾ ᱟᱢᱮᱢ ᱫᱤᱥᱟᱹᱭᱮᱫ ᱜᱮᱭᱟ? ᱦᱮᱸ, ᱫᱤᱥᱟᱹ ᱵᱟᱠᱷᱟᱡ᱾ ᱱᱮ ᱱᱚᱜᱼᱚᱭ ᱱᱟ, ᱱᱚᱣᱟ ᱨᱮᱜᱮ ᱵᱟᱹᱦᱩᱣᱟᱜ ᱧᱩᱛᱩᱢ ᱠᱚ ᱚᱞ ᱠᱟᱱᱟ, ᱧᱮᱞ ᱢᱮ᱾ ᱮᱰᱨᱮᱥ ᱯᱟᱛᱟ ᱥᱟᱱᱟᱢ ᱱᱚᱣᱟ ᱨᱮᱜᱮ ᱚᱞ ᱟᱠᱟᱱᱟ, ᱧᱮᱞ ᱠᱟᱛᱮ ᱦᱤᱡᱩᱜ ᱢᱮ᱾ ᱢᱤᱫ ᱠᱮᱪᱟᱜ ᱜᱤᱨᱟᱹ ᱜᱮ ᱠᱷᱟᱹᱞᱤ ᱠᱩᱲᱤᱭᱟᱜ ᱧᱩᱛᱩᱢ ᱚᱞ ᱟᱠᱟᱱ᱾ ᱪᱮᱫ ᱢᱤᱫ ᱠᱮᱪᱟᱜ, ᱢᱤᱫ ᱠᱮᱪᱟᱜ ᱮᱫᱟ? ᱟᱢ ᱜᱮᱛᱚᱢ ᱞᱟᱹᱭ ᱞᱮᱫᱟ ᱢᱤᱫ ᱠᱮᱪᱟᱜ ᱠᱳᱞᱤᱧ ᱢᱮ ᱜᱤᱨᱟᱹ᱾ ᱠᱚᱲᱟ ᱵᱟᱨᱮ ᱛᱮᱫᱚ ᱵᱟᱢ ᱵᱟᱲᱟᱭᱟ? ᱦᱮᱸ, ᱵᱟᱲᱟᱭ ᱜᱮ᱾ ᱚᱠᱟ ᱨᱮᱱ ᱠᱟᱱᱟᱭ? ᱚᱠᱟᱨᱮ ᱵᱟᱯᱞᱟ ᱡᱚᱢ ᱪᱟᱞᱟᱜ ᱨᱮᱱᱟᱜ ᱦᱮᱱᱟᱜ? ᱥᱟᱹᱨᱤ ᱠᱟᱛᱷᱟᱧ ᱞᱟᱹᱭ ᱟᱢᱟ, ᱱᱩᱠᱩᱣᱟᱜ ᱠᱟᱨᱰ ᱪᱷᱟᱯᱟᱣ ᱞᱟᱹᱜᱤᱫ ᱠᱟᱪᱟ ᱵᱟᱝ ᱠᱩᱲᱟᱹᱣ ᱞᱮᱱ ᱛᱟᱠᱚᱣᱟ, ᱚᱱᱟᱛᱮ ᱠᱚᱢ ᱧᱚᱜ ᱠᱚ ᱪᱷᱟᱯᱟᱣ ᱞᱮᱫᱟ᱾ ᱚᱱᱟ ᱠᱮᱪᱟᱜ ᱠᱮᱪᱟᱜ ᱛᱮ ᱮᱢᱟᱣᱟᱠᱚ ᱠᱟᱱᱟᱭ ᱦᱟᱸᱰᱮ ᱱᱟᱸᱰᱮ᱾ ᱪᱮᱫ ᱟᱫᱚ ᱥᱟᱹᱨᱤ ᱥᱟᱹᱨᱤ ᱫᱚᱢ ᱞᱟᱹᱭᱟᱭ ᱠᱟᱱᱟ? ᱦᱟᱯᱮ ᱤᱧᱟᱹᱜ ᱵᱟᱯᱞᱟ ᱨᱮᱱᱟᱜ ᱱᱟᱥᱛᱟ ᱦᱟᱸᱜ ᱞᱟᱝ ᱡᱚᱢ ᱦᱚᱪᱚᱭᱮᱫ ᱢᱮᱭᱟ᱾ ᱠᱟᱪᱟ ᱵᱟᱝ ᱠᱩᱲᱟᱹᱜ ᱠᱟᱱ ᱛᱟᱯᱮ ᱠᱷᱟᱡ ᱥᱩᱛᱟᱹᱢ ᱜᱤᱨᱟᱹ ᱵᱮᱱ ᱟᱹᱜᱩ ᱦᱚᱴᱚ ᱠᱟᱜ ᱠᱮᱭᱟ᱾ ᱚᱱᱟ ᱠᱮᱪᱟ ᱜᱤᱨᱟᱹ ᱫᱚ ᱪᱮᱫ ᱵᱮᱱ ᱟᱹᱜᱩ ᱦᱚᱴᱚ ᱠᱟᱜ ᱠᱟᱱᱟ? ᱥᱩᱛᱟᱹᱢ ᱜᱤᱨᱟᱹ ᱨᱮᱫᱚ ᱵᱟᱹᱦᱩ ᱠᱩᱲᱤᱭᱟᱜ ᱧᱩᱛᱩᱢ ᱟᱨ ᱮᱰᱨᱮᱥ ᱚᱞ ᱠᱚᱜ ᱛᱟᱭᱟ᱾ ᱡᱟᱹᱯᱤᱫ ᱠᱟᱛᱮᱢ ᱥᱮᱱ ᱠᱚᱜᱼᱟ ᱵᱟᱯᱞᱟ ᱚᱲᱟᱜ᱾